ᱤᱛᱟᱹ ᱮᱨᱚᱜ ᱤᱡ ᱨᱮᱭᱟᱜ ᱯᱷᱮᱰ᱾ ᱮᱱ ᱦᱤᱞᱳᱜ ᱜᱮ ᱡᱤᱥᱩ ᱫᱚ ᱚᱲᱟᱜ ᱠᱷᱚᱱ ᱩᱰᱩᱠ ᱥᱮᱱ ᱠᱟᱛᱮ ᱫᱚᱨᱭᱟᱣ ᱰᱷᱤᱯ ᱨᱮᱭᱮ ᱫᱩᱲᱩᱵ ᱮᱱᱟ᱾ ᱢᱮᱱᱠᱷᱟᱱ ᱩᱱᱤ ᱴᱷᱮᱱ ᱩᱱᱟᱹᱜ ᱫᱩᱸᱜᱩᱫ ᱦᱚᱲ ᱠᱚ ᱡᱟᱨᱣᱟ ᱮᱱᱟ ᱡᱮ ᱩᱱᱤ ᱫᱚ ᱢᱤᱫᱴᱮᱱ ᱞᱟᱹᱣᱠᱟᱹ ᱨᱮᱭᱮ ᱫᱩᱲᱩᱵ ᱮᱱᱟ᱾ ᱜᱟᱫᱮᱞ ᱦᱚᱲ ᱫᱚ ᱰᱷᱤᱯ ᱨᱮᱠᱚ ᱛᱤᱸᱜᱩ ᱮᱱᱟ᱾ ᱟᱨ ᱩᱱᱤ ᱫᱚ ᱟᱭᱢᱟ ᱠᱟᱛᱷᱟ ᱯᱟᱱᱛᱮᱭᱮ ᱜᱟᱞᱢᱟᱨᱟᱣ ᱠᱚᱣᱟ᱾ ᱩᱱᱤ ᱫᱚᱭ ᱢᱮᱱ ᱠᱮᱫᱟ, "ᱟᱸᱡᱚᱢ ᱯᱮ, ᱮᱨᱚᱜ ᱤᱡ ᱫᱚ ᱤᱛᱟᱹ ᱮᱨᱚᱜ ᱮ ᱩᱰᱩᱠ ᱮᱱᱟ᱾ ᱮᱨ ᱡᱚᱠᱷᱮᱱ ᱟᱫᱚᱢ ᱤᱛᱟᱹ ᱫᱚ ᱦᱚᱨ ᱟᱲᱮ ᱨᱮ ᱧᱩᱨ ᱮᱱᱟ, ᱟᱨ ᱚᱱᱟ ᱫᱚ ᱪᱮᱬᱮ ᱠᱚ ᱦᱮᱡ ᱠᱟᱛᱮ ᱠᱚ ᱦᱟᱞᱟᱝ ᱡᱚᱢ ᱠᱮᱫᱟ᱾ ᱟᱫᱚᱢᱟᱜ ᱫᱚ ᱪᱟᱹᱴᱟᱹᱭᱱᱤ ᱚᱛ ᱨᱮ ᱧᱩᱨ ᱮᱱᱟ᱾ ᱚᱱᱮ ᱚᱱᱟᱨᱮ ᱦᱟᱥᱟ ᱠᱚᱢ ᱜᱮ ᱛᱟᱦᱮᱸ ᱠᱟᱱ, ᱟᱫᱚ ᱦᱟᱥᱟ ᱫᱚᱨᱭᱟ ᱵᱟᱝ ᱛᱟᱦᱮᱸ ᱠᱟᱱᱛᱮ ᱚᱱᱟ ᱫᱚ ᱩᱥᱟᱹᱨᱟ ᱜᱮ ᱟᱝᱠᱩᱨ ᱮᱱᱟ᱾ ᱢᱮᱱᱠᱷᱟᱱ ᱥᱤᱧ ᱪᱟᱸᱫᱚᱭ ᱨᱟᱠᱟᱵ ᱠᱷᱟᱱ ᱚᱱᱟ ᱫᱚ ᱡᱷᱟᱨᱟᱣ ᱮᱱᱟ ᱟᱨ ᱨᱮᱦᱮᱫ ᱵᱟᱝ ᱜᱟᱹᱲ ᱞᱮᱱᱛᱮ ᱨᱚᱦᱚᱲ ᱠᱩᱲᱪᱩᱫ ᱮᱱᱟ᱾ ᱟᱫᱚᱢ ᱤᱛᱟᱹ ᱫᱚ ᱡᱟᱹᱱᱩᱢ ᱡᱷᱩᱣᱟᱹ ᱛᱟᱞᱟᱨᱮ ᱧᱩᱨ ᱮᱱᱟ ᱟᱨ ᱡᱟᱹᱱᱩᱢ ᱦᱟᱨᱟᱭᱮᱱ ᱛᱮ ᱚᱱᱟᱭ ᱡᱷᱩᱲᱟᱹᱣ ᱮᱥᱮᱫ ᱠᱮᱫᱟ᱾ ᱢᱮᱱᱠᱷᱟᱱ ᱟᱫᱚᱢ ᱤᱛᱟᱹ ᱫᱚ ᱜᱚᱵᱨᱟᱣ ᱦᱟᱥᱟ ᱨᱮ ᱧᱩᱨ ᱮᱱᱟ, ᱚᱱᱟ ᱫᱚ ᱜᱮᱞᱮ ᱵᱤᱞᱤᱭᱮᱱᱟ, ᱟᱫᱚᱢ ᱫᱚ 100 ᱫᱟᱵᱚᱲ, ᱟᱫᱚᱢ ᱫᱚ 80 ᱫᱟᱵᱚᱲ ᱟᱨ ᱟᱫᱚᱢ ᱫᱚ 30 ᱫᱟᱵᱚᱲ᱾ ᱞᱩᱛᱩᱨ ᱢᱮᱱᱟᱜ ᱛᱟᱭ ᱦᱚᱲ ᱫᱚᱠᱚ ᱟᱸᱡᱚᱢᱟ᱾" ᱱᱚᱣᱟ ᱜᱮ ᱯᱨᱚᱵᱷᱩ ᱡᱤᱥᱩᱣᱟᱜ ᱠᱟᱛᱷᱟ ᱫᱚ᱾ ᱤᱥᱚᱨᱮ ᱥᱟᱨᱦᱟᱜ ᱢᱟ᱾ ᱫᱩᱞᱟᱹᱲᱤᱭᱟᱹ, ᱟᱹᱰᱤ ᱢᱚᱡᱽ᱾ ᱟᱫᱚᱢᱟᱜ ᱫᱚ ᱦᱚᱨ ᱟᱲᱮ ᱨᱮ, ᱟᱫᱚᱢᱟᱜ ᱫᱚ ᱡᱟᱹᱱᱩᱢ ᱡᱷᱩᱣᱟᱹ ᱨᱮ, ᱟᱫᱚᱢᱟᱜ ᱫᱚ ᱢᱚᱡᱽ ᱦᱟᱥᱟ ᱨᱮ, ᱟᱨ ᱢᱚᱡᱽ ᱦᱟᱥᱟ ᱨᱮᱭᱟᱜ ᱫᱚ ᱡᱟᱱᱟᱢ ᱮᱱᱟ᱾ ᱢᱮᱱᱫᱟᱭ, ᱞᱩᱛᱩᱨ ᱢᱮᱱᱟᱜ ᱛᱟᱭ ᱦᱚᱲ ᱫᱚᱭ ᱟᱸᱡᱚᱢᱟ᱾ ᱫᱩᱞᱟᱹᱲᱤᱭᱟᱹ, ᱛᱮᱦᱮᱧ ᱟᱵᱚ ᱫᱚ ᱩᱱᱤ ᱤᱥᱚᱨ ᱨᱮᱱ ᱜᱟᱛᱮ ᱠᱚ ᱠᱟᱱᱟ ᱵᱚᱱ᱾ ᱩᱱᱤ ᱜᱮ ᱟᱵᱚ ᱛᱮᱦᱮᱧᱮ ᱜᱚᱲᱚ ᱟᱵᱚᱱ ᱠᱟᱱᱟ, ᱜᱚᱲᱚ ᱟᱵᱚᱱ ᱠᱟᱱᱟ᱾ ᱚᱱᱟᱛᱮ ᱩᱱᱤ ᱜᱮ ᱟᱵᱚ ᱵᱚᱱ ᱥᱟᱨᱦᱟᱣ ᱮ ᱠᱟᱱᱟ᱾ ᱦᱟᱞᱮᱞᱩᱭᱟ᱾ ᱫᱩᱞᱟᱹᱲᱤᱭᱟᱹ ᱯᱨᱚᱵᱷᱩ ᱡᱤᱥᱩ ᱢᱟᱹᱥᱤ, ᱟᱢ ᱫᱚ ᱜᱚᱴᱟ ᱧᱤᱫᱟᱹᱢ ᱦᱚᱵᱚᱨ ᱟᱨᱮᱢ ᱜᱩᱸᱜᱩᱫ ᱟᱠᱟᱫ ᱞᱮᱭᱟ, ᱢᱚᱡᱽ ᱡᱤᱨᱟᱹᱣ ᱡᱟᱹᱯᱤᱫ ᱮᱢ ᱮᱢᱟᱣᱟᱫ ᱞᱮ ᱛᱟᱦᱮᱸᱫ, ᱵᱟᱹᱲᱤᱡ ᱠᱩᱠᱢᱩ ᱠᱷᱚᱱᱮᱢ ᱵᱟᱧᱪᱟᱣ ᱟᱠᱟᱫ ᱞᱮᱭᱟ ᱯᱨᱚᱵᱷᱩ ᱡᱤᱥᱩ ᱢᱟᱹᱥᱤ᱾ ᱟᱨ ᱛᱮᱦᱮᱧ ᱢᱤᱫᱴᱮᱱ ᱱᱟᱣᱟ ᱢᱟᱨᱥᱟᱞ ᱢᱚᱡᱽ ᱫᱤᱱᱮᱢ ᱧᱮᱞ ᱛᱤᱭᱳᱜ ᱦᱚᱪᱚ ᱟᱠᱟᱫ ᱞᱮᱭᱟ᱾ ᱱᱚᱣᱟ ᱢᱟᱨᱥᱟᱞ ᱢᱚᱡᱽ ᱫᱤᱱ ᱨᱮ ᱱᱟᱣᱟ ᱫᱟᱲᱮ, ᱱᱟᱣᱟ ᱵᱚᱨᱫᱟᱱ ᱠᱚ ᱮᱢᱟ ᱞᱮᱢ᱾ ᱟᱨ ᱯᱨᱚᱵᱷᱩ, ᱱᱟᱣᱟ ᱪᱟᱞ ᱪᱚᱞᱚᱱ ᱵᱮᱣᱦᱟᱨ ᱠᱟᱛᱮ ᱟᱢ ᱜᱮ ᱯᱮᱨᱮᱡ ᱞᱮᱢ ᱯᱨᱚᱵᱷᱩ ᱡᱤᱥᱩ ᱢᱟᱹᱥᱤ᱾ ᱟᱫᱚ ᱫᱮᱞᱟ ᱚᱱᱠᱟᱛᱮ ᱟᱢ ᱜᱮ ᱥᱟᱨᱦᱟᱣ ᱟᱨ ᱢᱚᱦᱤᱢᱟ ᱦᱩᱭᱩᱜ ᱛᱟᱢᱟ ᱯᱨᱚᱵᱷᱩ᱾ ᱥᱟᱶᱛᱮ ᱩᱱᱠᱩ ᱜᱤᱫᱽᱨᱟᱹ ᱠᱚ ᱥᱠᱩᱞ ᱦᱳᱥᱴᱮᱞ ᱠᱚᱨᱮ ᱢᱮᱱᱟᱜ ᱠᱚ, ᱩᱱᱠᱩ ᱦᱚᱸ ᱵᱷᱚᱨ ᱠᱚᱢᱮ, ᱢᱚᱡᱽ ᱠᱚ ᱯᱟᱲᱦᱟᱜ, ᱢᱚᱡᱽ ᱠᱚ ᱪᱮᱫ ᱟᱨ ᱟᱢ ᱞᱮ ᱥᱟᱨᱦᱟᱣ ᱢᱮ ᱯᱨᱚᱵᱷᱩ᱾ ᱟᱫᱚ ᱫᱮᱞᱟ ᱢᱤᱢᱤᱫ ᱠᱟᱹᱢᱤ ᱨᱮ ᱛᱮᱦᱮᱧ ᱟᱢ ᱜᱮ ᱞᱟᱦᱟ ᱞᱮᱢ ᱟᱨ ᱜᱚᱲᱚ ᱞᱮᱢ ᱯᱨᱚᱵᱷᱩ ᱡᱤᱥᱩ ᱢᱟᱹᱥᱤ᱾ ᱟᱢ ᱜᱮ ᱟᱞᱮ ᱨᱮᱱ ᱤᱥᱚᱨ ᱫᱚ, ᱟᱢ ᱜᱮ ᱟᱞᱮ ᱨᱮᱱ ᱡᱤᱥᱩ ᱫᱚ, ᱟᱢ ᱜᱮ ᱟᱞᱮ ᱨᱮᱱ ᱡᱤᱥᱩ ᱫᱚ᱾ ᱚᱱᱟᱛᱮ ᱟᱞᱮ ᱫᱚ ᱟᱢ ᱜᱮᱞᱮ ᱥᱟᱨᱦᱟᱣᱮᱫ ᱢᱮ ᱠᱟᱱᱟ ᱡᱤᱥᱩ᱾ ᱫᱮᱞᱟ ᱠᱚᱭ ᱡᱚᱝ ᱟᱨ ᱵᱤᱱᱛᱤ ᱨᱮ ᱟᱢᱟᱜ ᱫᱩᱞᱟᱹᱲ ᱜᱮ ᱠᱩᱞ ᱟᱞᱮ ᱢᱮ᱾ ᱯᱨᱮᱡᱽ ᱫᱟ ᱞᱚᱨᱰ ᱯᱨᱚᱵᱷᱩ ᱡᱤᱥᱩ ᱢᱟᱹᱥᱤ ᱧᱩᱛᱩᱢ ᱛᱮ ᱛᱮᱦᱮᱧᱟᱜ ᱫᱤᱱ ᱨᱮᱭᱟᱜ ᱱᱟᱣᱟ ᱫᱩᱞᱟᱹᱲ ᱟᱢ ᱜᱮ ᱮᱢᱟ ᱞᱮᱢ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱮ ᱯᱨᱚᱵᱷᱩ ᱡᱤᱥᱩ ᱢᱟᱹᱥᱤ, ᱟᱨ ᱛᱤᱱᱟᱹᱜ ᱱᱤᱛᱚᱜ ᱞᱟᱭᱤᱵᱷ ᱨᱮᱠᱚ ᱡᱚᱲᱟᱜ ᱠᱟᱱ, ᱩᱱᱠᱩ ᱥᱟᱱᱟᱢ ᱠᱚ ᱵᱷᱚᱨ ᱠᱚᱢᱮ ᱯᱨᱚᱵᱷᱩ, ᱩᱱᱠᱩᱣᱟᱜ ᱜᱷᱟᱨᱚᱸᱡᱽ ᱠᱚ ᱵᱷᱚᱨᱟᱜ ᱢᱮ, ᱩᱱᱠᱩ ᱨᱮᱱ ᱜᱤᱫᱟᱹᱨ ᱯᱤᱫᱟᱹᱨ ᱠᱚ ᱵᱷᱚᱨ ᱠᱚᱢᱮ, ᱩᱱᱠᱩᱣᱟᱜ ᱠᱟᱹᱢᱤ ᱠᱟᱹᱥᱱᱤ ᱠᱚᱦᱚᱸ ᱵᱷᱚᱨᱟᱜ ᱢᱮ, ᱡᱚᱛᱚ ᱠᱤᱪᱷᱩ ᱵᱷᱚᱨᱟᱜ ᱢᱮ ᱡᱤᱥᱩ ᱢᱟᱹᱥᱤ᱾ ᱚᱱᱟᱛᱮ ᱮ ᱯᱨᱚᱵᱷᱩ ᱡᱤᱥᱩ ᱢᱟᱹᱥᱤ, ᱟᱢᱤᱧ ᱥᱟᱨᱦᱟᱣᱮᱫ ᱢᱮ ᱠᱟᱱᱟ᱾ ᱱᱚᱣᱟ ᱥᱮᱛᱟᱜ ᱠᱚᱭ ᱡᱚᱝ ᱟᱨ ᱵᱤᱱᱛᱤ ᱟᱸᱡᱚᱢ ᱢᱮ, ᱡᱚᱛᱚ ᱠᱚᱣᱟᱜ ᱚᱱᱛᱚᱨ ᱟᱨ ᱢᱚᱱ ᱨᱮ ᱯᱨᱚᱵᱷᱩ ᱟᱢ ᱜᱮ ᱦᱤᱡᱩᱜ ᱢᱮ᱾ ᱛᱤᱱᱟᱹᱜ ᱦᱚᱲ ᱠᱚ ᱠᱚᱢᱮᱱᱴ ᱮᱫ ᱠᱟᱱ ᱱᱚᱣᱟ ᱞᱟᱭᱤᱵᱷ ᱠᱷᱚᱱ ᱯᱨᱚᱵᱷᱩ, ᱩᱱᱠᱩ ᱠᱚᱦᱚᱸ ᱵᱷᱚᱨ ᱠᱚᱢᱮ, ᱩᱱᱠᱩᱣᱟᱜ ᱢᱤᱢᱤᱫ ᱡᱤᱱᱤᱥ ᱨᱮ ᱟᱢᱟᱜ ᱠᱮᱭᱟᱨ ᱛᱟᱦᱮᱱ ᱢᱟ ᱯᱨᱚᱵᱷᱩ᱾ ᱮ ᱯᱨᱚᱵᱷᱩ ᱡᱤᱥᱩ, ᱚᱱᱟᱛᱮ ᱫᱮᱞᱟ ᱦᱤᱡᱩᱜ ᱢᱮ ᱯᱨᱚᱵᱷᱩ᱾ ᱟᱨ ᱛᱤᱱᱟᱹᱜ ᱠᱚ ᱞᱟᱭᱤᱠ ᱮᱫ ᱠᱟᱱ, ᱥᱟᱵᱥᱠᱨᱟᱭᱤᱵ ᱮᱫ ᱠᱟᱱ ᱯᱨᱚᱵᱷᱩ, ᱩᱱᱠᱩ ᱠᱚᱦᱚᱸ ᱵᱷᱚᱨ ᱠᱚᱢᱮ ᱯᱨᱚᱵᱷᱩ ᱟᱢ ᱜᱮ᱾ ᱦᱟᱞᱮᱞᱩᱭᱟ᱾ ᱡᱤᱥᱩ ᱧᱩᱛᱩᱢ ᱛᱮ ᱱᱚᱜᱼᱚᱭ ᱠᱚᱭ ᱡᱚᱝ ᱫᱟ ᱥᱮᱛᱟᱜ ᱨᱮ᱾ Hallelujah, hallelujah, praise the Lord. Jesus name is the God. Hallelujah. ᱥᱤᱧ ᱪᱟᱸᱫᱚ ᱫᱚ ᱥᱤᱧᱮ ᱢᱟᱨᱥᱟᱞ, ᱧᱤᱫᱟᱹ ᱪᱟᱸᱫᱚ ᱫᱚ ᱧᱤᱫᱟᱹᱭ ᱢᱟᱨᱥᱟᱞ᱾ ᱥᱤᱧ ᱪᱟᱸᱫᱚ ᱫᱚ ᱥᱤᱧᱮ ᱢᱟᱨᱥᱟᱞ, ᱧᱤᱫᱟᱹ ᱪᱟᱸᱫᱚ ᱫᱚ ᱧᱤᱫᱟᱹᱭ ᱢᱟᱨᱥᱟᱞ᱾ ᱥᱤᱧ ᱪᱟᱸᱫᱚ ᱧᱤᱫᱟᱹ ᱪᱟᱸᱫᱚ ᱨᱮ ᱥᱤᱧ ᱢᱟᱨᱥᱟᱞᱟ, ᱡᱤᱥᱩ ᱢᱟᱹᱥᱤ ᱫᱚ ᱢᱚᱱᱮ ᱢᱟᱨᱥᱟᱞ᱾ ᱥᱤᱧ ᱪᱟᱸᱫᱚ ᱧᱤᱫᱟᱹ ᱪᱟᱸᱫᱚ ᱫᱷᱟᱹᱨᱛᱤ ᱜᱮ ᱢᱟᱨᱥᱟᱞᱟ, ᱡᱤᱥᱩ ᱢᱟᱹᱥᱤ ᱫᱚ ᱢᱚᱱᱮ ᱢᱟᱨᱥᱟᱞ᱾ ᱥᱤᱧ ᱪᱟᱸᱫᱚ ᱫᱚ ᱥᱤᱧᱮ ᱢᱟᱨᱥᱟᱞ, ᱧᱤᱫᱟᱹ ᱪᱟᱸᱫᱚ ᱫᱚ ᱧᱤᱫᱟᱹᱭ ᱢᱟᱨᱥᱟᱞ᱾ ᱮ ᱯᱨᱚᱵᱷᱩ ᱡᱤᱥᱩ ᱢᱟᱹᱥᱤ, ᱫᱮᱞᱟ ᱦᱤᱡᱩᱜ ᱢᱮ᱾ ᱱᱩᱠᱩ ᱛᱤᱱᱟᱹᱜ ᱦᱚᱲ ᱱᱚᱣᱟ ᱠᱚᱭᱡᱚᱝ ᱠᱚ ᱟᱸᱡᱚᱢᱮᱫ ᱠᱟᱱ ᱟᱨ ᱠᱚ ᱥᱮᱞᱮᱫ ᱟᱠᱟᱱ ᱠᱚ, ᱜᱚᱲᱚ ᱠᱚᱢᱮ ᱯᱨᱚᱵᱷᱩ ᱡᱤᱥᱩ ᱢᱟᱹᱥᱤ᱾ ᱟᱨ ᱛᱮᱦᱮᱧᱟᱜ ᱫᱤᱱ ᱨᱮᱭᱟᱜ ᱢᱤᱢᱤᱫ ᱠᱟᱹᱢᱤ ᱨᱮ ᱯᱨᱚᱵᱷᱩ ᱟᱢ ᱜᱮ ᱦᱚᱨ ᱟᱞᱮ ᱢᱮ ᱯᱨᱚᱵᱷᱩ ᱡᱤᱥᱩ ᱢᱟᱹᱥᱤ᱾ ᱟᱢ ᱜᱮ ᱫᱩᱞᱟᱹᱲ ᱞᱮ ᱯᱨᱚᱵᱷᱩ ᱡᱤᱥᱩ ᱢᱟᱹᱥᱤ᱾ ᱟᱢ ᱜᱮ ᱢᱤᱢᱤᱫ ᱟᱨᱮ ᱟᱹᱭᱩᱨ ᱟᱨ ᱜᱚᱲᱚ ᱞᱮ ᱢᱮ ᱯᱨᱚᱵᱷᱩ ᱡᱤᱥᱩ ᱢᱟᱹᱥᱤ᱾ ᱢᱤᱢᱤᱫ ᱫᱷᱟᱹᱨᱛᱤ ᱨᱮᱭᱟᱜ ᱢᱩᱥᱠᱤᱞ ᱟᱨ ᱢᱩᱦᱤᱢ ᱠᱷᱚᱱ ᱵᱟᱧᱪᱟᱣ ᱞᱮᱢ ᱯᱨᱚᱵᱷᱩ ᱡᱤᱥᱩ ᱢᱟᱹᱥᱤ᱾ ᱢᱤᱢᱤᱫ ᱫᱩᱠ ᱟᱨ ᱛᱟᱠᱞᱤᱯ ᱠᱷᱚᱱ ᱵᱟᱧᱪᱟᱣ ᱞᱮᱢ ᱯᱨᱚᱵᱷᱩ ᱡᱤᱥᱩ ᱢᱟᱹᱥᱤ᱾ ᱱᱟᱣᱟ ᱡᱤᱭᱚᱱ ᱮᱢᱟ ᱞᱮᱢ ᱯᱨᱚᱵᱷᱩ ᱡᱤᱥᱩ ᱢᱟᱹᱥᱤ᱾ ᱱᱟᱣᱟ ᱵᱚᱨᱫᱟᱱ ᱮᱢᱟ ᱞᱮᱢ ᱯᱨᱚᱵᱷᱩ ᱡᱤᱥᱩ ᱢᱟᱹᱥᱤ᱾ ᱱᱟᱣᱟ ᱠᱟᱹᱢᱤ ᱮᱢᱟ ᱞᱮᱢ ᱯᱨᱚᱵᱷᱩ ᱡᱤᱥᱩ ᱢᱟᱹᱥᱤ᱾ ᱟᱨ ᱥᱟᱱᱟᱢ ᱵᱮᱵᱟᱹᱲᱤᱡ ᱡᱤᱱᱤᱥ ᱠᱷᱚᱱ ᱟᱢ ᱵᱟᱧᱪᱟᱣ ᱞᱮᱢ᱾ ᱯᱨᱮᱡᱽ ᱫᱟ ᱞᱚᱨᱰ᱾ ᱯᱨᱚᱵᱷᱩ ᱡᱤᱥᱩ ᱢᱟᱹᱥᱤ, ᱟᱢ ᱧᱩᱛᱩᱢ ᱛᱮᱧ ᱠᱚᱭᱡᱚᱝ ᱫᱟ᱾ ᱮ ᱡᱤᱥᱩ, ᱱᱚᱣᱟ ᱥᱮᱛᱟᱜ ᱥᱮᱛᱟᱜ ᱠᱚᱭᱡᱚᱝ ᱟᱸᱡᱚᱢ ᱢᱮ ᱯᱨᱚᱵᱷᱩ ᱡᱤᱥᱩ᱾ ᱛᱤᱱᱟᱹᱜ ᱦᱚᱲ ᱞᱟᱭᱤᱵᱷ ᱨᱮᱠᱚ ᱡᱚᱲᱟᱣ ᱟᱠᱟᱱ ᱟᱨ ᱩᱱᱠᱩ ᱠᱚ ᱵᱷᱚᱨ ᱠᱚ ᱢᱮ ᱯᱨᱚᱵᱷᱩ, ᱩᱱᱠᱩ ᱠᱚ ᱵᱮᱸᱜᱮᱫ ᱠᱚ ᱢᱮ ᱯᱨᱚᱵᱷᱩ, ᱩᱱᱠᱩ ᱠᱚ ᱜᱚᱲᱚ ᱠᱚ ᱢᱮ ᱯᱨᱚᱵᱷᱩ ᱡᱤᱥᱩ ᱢᱟᱹᱥᱤ᱾ ᱩᱱᱠᱩ ᱠᱚ ᱛᱩᱞᱩᱡ ᱦᱩᱭᱩᱜᱚᱜ ᱢᱮ ᱯᱨᱚᱵᱷᱩ ᱡᱤᱥᱩ ᱢᱟᱹᱥᱤ᱾ ᱩᱱᱠᱩᱣᱟᱜ ᱠᱟᱹᱢᱤ ᱨᱮ ᱟᱢ ᱜᱚᱲᱚᱜ ᱢᱮ ᱯᱨᱚᱵᱷᱩ ᱡᱤᱥᱩ ᱢᱟᱹᱥᱤ᱾ ᱩᱱᱠᱩ ᱨᱮᱱ ᱜᱤᱫᱟᱹᱨ ᱯᱤᱫᱟᱹᱨ ᱠᱚᱦᱚᱸ ᱵᱷᱚᱨ ᱠᱚ ᱢᱮ᱾ ᱟᱨ ᱚᱠᱚᱭ ᱠᱚ ᱯᱨᱚᱵᱷᱩ ᱨᱩᱣᱟᱹ ᱨᱮ ᱦᱟᱹᱥᱩ ᱨᱮ ᱢᱮᱱᱟᱜ ᱠᱚᱣᱟ ᱯᱨᱚᱵᱷᱩ, ᱩᱱᱠᱩ ᱠᱚᱦᱚᱸ ᱟᱢ ᱵᱷᱚᱨ ᱠᱚ ᱢᱮ ᱡᱤᱥᱩ ᱢᱟᱹᱥᱤ᱾ ᱟᱨ ᱛᱤᱱᱟᱹᱜ ᱫᱚ ᱱᱚᱠᱨᱤ ᱠᱚ ᱠᱟᱹᱢᱤ ᱠᱚ ᱵᱟᱠᱚ ᱧᱟᱢ ᱫᱟ ᱯᱨᱚᱵᱷᱩ, ᱟᱨ ᱩᱱᱠᱩ ᱠᱚᱦᱚᱸ ᱟᱢ ᱵᱷᱚᱨ ᱠᱚ ᱢᱮ, ᱡᱮᱢᱚᱱ ᱠᱚ ᱧᱟᱢ᱾ ᱚᱠᱚᱭ ᱫᱚ ᱤᱱᱴᱟᱨᱵᱷᱤᱭᱩ ᱠᱚᱨᱮ ᱵᱟᱠᱚ ᱯᱟᱥᱚᱜ ᱠᱟᱱᱟ ᱯᱨᱚᱵᱷᱩ ᱡᱤᱥᱩ ᱢᱟᱹᱥᱤ, ᱡᱮᱢᱚᱱ ᱩᱱᱠᱩ ᱦᱚᱸᱠᱚ ᱯᱟᱥᱚᱜ ᱟᱨ ᱯᱨᱚᱵᱷᱩ ᱡᱤᱥᱩ ᱢᱟᱹᱥᱤ ᱠᱟᱹᱢᱤ ᱠᱚ ᱧᱟᱢ ᱯᱨᱚᱵᱷᱩ ᱡᱤᱥᱩ ᱢᱟᱹᱥᱤ᱾ ᱮᱱᱛᱮ ᱢᱮᱦᱱᱚᱛᱮᱫ ᱠᱟᱱ ᱠᱚᱫᱚ ᱟᱢ ᱜᱮ ᱜᱚᱲᱚ ᱟᱠᱚ ᱢᱮ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱟᱢ ᱜᱮ ᱚᱱᱟᱛᱮ ᱮ ᱯᱨᱚᱵᱷᱩ ᱢᱟ ᱥᱮᱛᱟᱜ ᱥᱮᱛᱟᱜ ᱤᱧ ᱥᱟᱨᱦᱟᱣᱮᱫ ᱢᱮᱭᱟ ᱯᱨᱚᱵᱷᱩ ᱤᱥᱚᱨ᱾ ᱢᱤᱢᱤᱫ ᱦᱚᱲᱟᱜ ᱜᱷᱟᱨᱚᱸᱡᱽ ᱯᱚᱨᱤᱵᱟᱨ ᱠᱚ ᱯᱨᱚᱵᱷᱩ ᱟᱢ ᱜᱮ ᱵᱷᱚᱨᱟᱜ ᱢᱮ᱾ ᱢᱤᱢᱤᱫ ᱦᱚᱲᱟᱜ ᱜᱷᱟᱨᱚᱸᱡᱽ ᱯᱚᱨᱤᱵᱟᱨ ᱨᱮ ᱯᱨᱚᱵᱷᱩ ᱟᱢ ᱜᱮ ᱛᱟᱦᱮᱱ ᱢᱮ᱾ ᱮ ᱡᱤᱥᱩ, ᱟᱨ ᱩᱱᱠᱩ ᱠᱩᱞᱟᱹᱣ ᱟᱱᱴᱟᱣ ᱟᱨ ᱠᱚ ᱟᱢ ᱜᱮ᱾ ᱡᱤᱥᱩ ᱢᱟᱹᱥᱤ ᱧᱩᱛᱩᱢ ᱛᱮᱧ ᱠᱚᱭ ᱡᱚᱝ ᱫᱟ ᱯᱨᱚᱵᱷᱩ ᱤᱥᱚᱨ ᱵᱟ᱾ ᱫᱮᱞᱟ ᱦᱤᱡᱩᱜ ᱢᱮ, ᱱᱚᱣᱟ ᱢᱚᱨᱱᱤᱝ ᱯᱨᱮᱭᱟᱨ ᱟᱸᱡᱚᱢ ᱢᱮ ᱯᱨᱚᱵᱷᱩ ᱡᱤᱥᱩ ᱢᱟᱹᱥᱤ᱾ ᱱᱚᱣᱟ ᱯᱨᱮᱭᱟᱨ ᱨᱮ ᱯᱨᱚᱵᱷᱩ ᱟᱢ ᱜᱮ ᱦᱤᱡᱩᱜ ᱢᱮ ᱡᱤᱥᱩ, ᱟᱨ ᱟᱢ ᱜᱮ ᱥᱟᱦᱚᱥ ᱟᱛᱢᱟ ᱛᱮ ᱟᱹᱭᱩᱨ ᱞᱮᱢ ᱯᱨᱚᱵᱷᱩ᱾ ᱟᱭᱢᱟ ᱦᱚᱲ ᱱᱤᱛᱚᱜ ᱞᱮ ᱡᱚᱲᱟᱣ ᱟᱠᱟᱱᱟ ᱟᱨ ᱱᱚᱣᱟ ᱞᱮ ᱟᱸᱡᱚᱢᱮᱫ ᱠᱟᱱᱟ, ᱠᱚᱭᱡᱚᱝ ᱵᱷᱤᱛᱤᱨ ᱞᱮ ᱥᱮᱞᱮᱫ ᱟᱠᱟᱱᱟ ᱯᱨᱚᱵᱷᱩ ᱡᱤᱥᱩ ᱢᱟᱹᱥᱤ᱾ ᱢᱟ ᱦᱤᱡᱩᱜ ᱢᱮ ᱯᱨᱚᱵᱷᱩ ᱟᱨ ᱢᱟ ᱵᱷᱚᱨ ᱟᱞᱮ ᱢᱮ᱾ ᱯᱨᱮᱡᱽ ᱫᱟ ᱞᱚᱨᱰ ᱯᱨᱚᱵᱷᱩ ᱡᱤᱥᱩ ᱢᱟᱹᱥᱤ᱾ ᱦᱟᱞᱮᱞᱩᱭᱟ᱾ ᱥᱤᱧ ᱪᱟᱸᱫᱚ ᱫᱚ ᱥᱤᱧᱮ ᱯᱟᱹᱨᱤᱥᱟ, ᱧᱤᱫᱟᱹ ᱪᱟᱸᱫᱚ ᱫᱚ ᱧᱤᱫᱟᱹᱭ ᱯᱟᱹᱨᱤᱥᱟ᱾ ᱥᱤᱧ ᱪᱟᱸᱫᱚ ᱫᱚ ᱥᱤᱧᱮ ᱯᱟᱹᱨᱤᱥᱟ, ᱧᱤᱫᱟᱹ ᱪᱟᱸᱫᱚ ᱫᱚ ᱧᱤᱫᱟᱹᱭ ᱯᱟᱹᱨᱤᱥᱟ᱾ ᱥᱤᱧ ᱪᱟᱸᱫᱚ ᱧᱤᱫᱟᱹ ᱪᱟᱸᱫᱚ ᱫᱷᱟᱹᱨᱛᱤ ᱜᱮ ᱢᱟᱨᱥᱟᱞ ᱡᱤᱥᱩ ᱢᱟᱹᱥᱤ ᱢᱚᱱᱮ ᱯᱟᱹᱨᱤᱥᱟ᱾ ᱥᱤᱧ ᱪᱟᱸᱫᱚ ᱧᱤᱫᱟᱹ ᱪᱟᱸᱫᱚ ᱫᱷᱟᱹᱨᱛᱤ ᱜᱮ ᱢᱟᱨᱥᱟᱞ ᱡᱤᱥᱩ ᱢᱟᱹᱥᱤ ᱜᱮ ᱢᱚᱱᱮ ᱯᱟᱹᱨᱤᱥᱟ᱾ ᱮ ᱵᱟᱵᱟ, ᱢᱟ ᱫᱟᱭᱟᱣᱟᱞᱮ ᱢᱮ ᱵᱟᱵᱟ᱾ ᱛᱮᱦᱮᱧ ᱯᱨᱚᱵᱷᱩ ᱡᱤᱥᱩ ᱢᱟᱹᱥᱤᱭᱟᱜ ᱢᱤᱢᱤᱫ ᱠᱟᱹᱢᱤ ᱨᱮ ᱯᱨᱚᱵᱷᱩ ᱟᱢ ᱜᱚᱲᱚ ᱟᱞᱮ ᱢᱮ᱾ ᱢᱤᱢᱤᱫ ᱠᱟᱹᱢᱤ ᱨᱮ ᱯᱨᱚᱵᱷᱩ ᱟᱢᱮᱢ ᱟᱹᱭᱩᱨ ᱞᱮᱭᱟ᱾ ᱢᱤᱢᱤᱫ ᱠᱟᱹᱢᱤ ᱨᱮ ᱯᱨᱚᱵᱷᱩ ᱟᱢᱮᱢ ᱜᱚᱲᱚ ᱟᱞᱮᱭᱟ᱾ ᱭᱤᱥᱩ ᱯᱤᱛᱟ, ᱚᱱᱟ ᱞᱟᱹᱜᱤᱫ ᱛᱮᱧ ᱥᱟᱨᱦᱟᱣᱮᱫ ᱢᱮᱭᱟ ᱠᱟᱱᱟ ᱯᱨᱚᱵᱷᱩ᱾ ᱢᱤᱢᱤᱫ ᱦᱟᱹᱥᱩ ᱠᱚ ᱪᱟᱵᱟᱭ ᱢᱮ, ᱢᱤᱢᱤᱫ ᱠᱚᱢᱡᱳᱨ ᱠᱚ ᱪᱟᱵᱟᱭ ᱢᱮ, ᱢᱤᱢᱤᱫ ᱫᱩᱠ ᱛᱟᱠᱞᱤᱯ ᱠᱚ ᱪᱟᱵᱟᱭ ᱢᱮ᱾ ᱯᱨᱚᱵᱷᱩ ᱡᱤᱥᱩ, ᱟᱭᱢᱟ ᱦᱚᱲ ᱜᱮ ᱦᱟᱹᱥᱩᱭᱮᱫ ᱠᱚ ᱠᱟᱱᱟ ᱰᱟᱸᱰᱟ ᱨᱮ, ᱡᱟᱸᱜᱟ ᱨᱮ, ᱟᱨ ᱚᱱᱟ ᱥᱟᱱᱟᱢ ᱦᱟᱹᱥᱩ ᱮ ᱯᱨᱚᱵᱷᱩ ᱟᱢᱮᱢ ᱪᱟᱵᱟᱭᱟ ᱡᱤᱥᱩ ᱢᱟᱹᱥᱤ ᱧᱩᱛᱩᱢ ᱛᱮ᱾ ᱟᱭᱢᱟ ᱦᱚᱲ ᱵᱚᱦᱚᱜ ᱠᱚ ᱢᱚᱡᱽ ᱵᱟᱠᱚ ᱟᱹᱭᱠᱟᱹᱣ ᱫᱟ, ᱚᱱᱟ ᱠᱚ ᱟᱢᱮᱢ ᱡᱩᱛ ᱛᱟᱠᱚᱣᱟ ᱯᱨᱚᱵᱷᱩ ᱡᱤᱥᱩ ᱢᱟᱹᱥᱤ᱾ ᱟᱢ ᱜᱮᱢ ᱵᱩᱜᱤ ᱠᱚᱣᱟ ᱯᱨᱚᱵᱷᱩ, ᱟᱢ ᱜᱮᱢ ᱢᱚᱡᱽ ᱠᱚᱣᱟ ᱯᱨᱚᱵᱷᱩ᱾ ᱚᱱᱠᱟᱱᱟᱜ ᱦᱟᱹᱥᱩ ᱪᱟᱵᱟᱭᱤᱡ ᱫᱚ ᱟᱢ ᱠᱟᱱᱟᱢ ᱯᱨᱚᱵᱷᱩ᱾ ᱩᱱᱠᱩᱣᱟᱜ ᱨᱟᱱ ᱠᱚ ᱦᱚᱲ ᱮᱢᱟ ᱠᱚ ᱢᱮ ᱯᱨᱚᱵᱷᱩ, ᱟᱨ ᱚᱱᱟ ᱨᱟᱱ ᱠᱚ ᱡᱚᱢ ᱠᱟᱛᱮ ᱠᱚ ᱵᱩᱜᱤᱜᱼᱟ ᱡᱤᱥᱩ ᱢᱟᱹᱥᱤ᱾ ᱟᱢᱮᱢ ᱵᱩᱜᱤ ᱦᱚᱪᱚ ᱠᱚᱣᱟ ᱯᱨᱚᱵᱷᱩ ᱡᱤᱥᱩ ᱢᱟᱹᱥᱤ᱾ ᱟᱢᱟᱜ ᱫᱩᱞᱟᱹᱲ ᱫᱚ ᱡᱚᱛᱚ ᱠᱚ ᱪᱮᱛᱟᱱ ᱨᱮ ᱰᱷᱮᱨ ᱜᱮᱭᱟ ᱯᱨᱚᱵᱷᱩ᱾ ᱚᱱᱟ ᱞᱟᱹᱜᱤᱫ ᱛᱮ ᱟᱞᱮ ᱫᱚ ᱟᱢ ᱞᱮ ᱥᱟᱨᱦᱟᱣᱮᱫ ᱢᱮᱭᱟ ᱯᱨᱚᱵᱷᱩ ᱡᱤᱥᱩ ᱢᱟᱹᱥᱤ᱾ ᱫᱮᱞᱟ ᱦᱤᱡᱩᱜ ᱢᱮ ᱜᱚᱰ᱾ ᱥᱤᱧ ᱪᱟᱸᱫᱚ ᱫᱚ ᱥᱤᱧᱮ ᱢᱟᱨᱥᱟᱞ, ᱧᱤᱫᱟᱹ ᱪᱟᱸᱫᱚ ᱫᱚ ᱧᱤᱫᱟᱹᱭ ᱢᱟᱨᱥᱟᱞ᱾ ᱥᱤᱧ ᱪᱟᱸᱫᱚ ᱫᱚ ᱥᱤᱧᱮ ᱢᱟᱨᱥᱟᱞ, ᱧᱤᱫᱟᱹ ᱪᱟᱸᱫᱚ ᱫᱚ ᱧᱤᱫᱟᱹᱭ ᱢᱟᱨᱥᱟᱞ᱾ ᱥᱤᱧ ᱪᱟᱸᱫᱚ ᱧᱤᱫᱟᱹ ᱪᱟᱸᱫᱚ ᱜᱚᱴᱟ ᱠᱚᱭᱡᱚᱝ ᱨᱮ ᱟᱢ ᱜᱮ ᱢᱚᱱ ᱢᱟᱨᱥᱟᱞ ᱫᱟᱞᱮ ᱢᱮ᱾ ᱟᱢ ᱜᱮ ᱟᱢ ᱵᱩᱫᱽᱫᱷᱤ ᱟᱨ ᱫᱟᱲᱮ ᱮᱢᱟᱣᱟᱞᱮ ᱢᱮ ᱯᱨᱚᱵᱷᱩ ᱭᱤᱥᱩ ᱢᱟᱹᱥᱤ᱾ ᱟᱢ ᱨᱮᱱ ᱦᱚᱲ ᱠᱚ ᱠᱟᱱᱟᱞᱮ ᱯᱨᱚᱵᱷᱩ, ᱟᱢ ᱜᱮ ᱫᱟᱭᱟ ᱟᱞᱮ ᱢᱮ᱾ ᱛᱮᱦᱮᱧᱟᱜ ᱡᱚᱛᱚ ᱠᱟᱹᱢᱤ ᱨᱮ ᱯᱨᱚᱵᱷᱩ ᱟᱢᱮᱢ ᱜᱚᱲᱚ ᱞᱮᱭᱟ᱾ ᱢᱤᱢᱤᱫ ᱢᱩᱥᱠᱤᱞᱟᱜ ᱠᱚ ᱢᱩᱪᱟᱹᱫᱟ ᱯᱨᱚᱵᱷᱩ ᱭᱤᱥᱩ ᱢᱟᱹᱥᱤ᱾ ᱱᱟᱣᱟ ᱦᱩᱫᱤᱥ, ᱱᱟᱣᱟ ᱫᱟᱲᱮ, ᱱᱟᱣᱟ ᱵᱚᱨᱫᱟᱱ ᱠᱚᱛᱮ ᱯᱮᱨᱮᱡ ᱞᱮᱭᱟ ᱯᱨᱚᱵᱷᱩ ᱭᱤᱥᱩ ᱢᱟᱹᱥᱤ᱾ ᱛᱮᱦᱮᱧᱟᱜ ᱫᱤᱱ ᱨᱮ ᱜᱤᱫᱽᱨᱟᱹ ᱠᱚ ᱥᱠᱩᱞ ᱠᱚ ᱪᱟᱞᱟᱜᱼᱟ, ᱟᱢᱮᱢ ᱜᱚᱲᱚ ᱟᱠᱚᱣᱟ ᱯᱨᱚᱵᱷᱩ ᱭᱤᱥᱩ ᱢᱟᱹᱥᱤ, ᱚᱞᱚᱜ ᱨᱮ, ᱯᱟᱲᱦᱟᱜ ᱨᱮ ᱟᱨ ᱪᱮᱫ ᱨᱮ ᱯᱨᱚᱵᱷᱩ ᱭᱤᱥᱩ ᱢᱟᱹᱥᱤ᱾ ᱛᱮᱦᱮᱧᱟᱜ ᱫᱤᱱ ᱨᱮ ᱢᱤᱢᱤᱫ ᱦᱚᱲ ᱠᱟᱹᱢᱤ ᱠᱚ ᱪᱟᱞᱟᱜᱼᱟ, ᱟᱢᱮᱢ ᱜᱚᱲᱚ ᱟᱠᱚᱣᱟ ᱯᱨᱚᱵᱷᱩ ᱠᱟᱹᱢᱤ ᱠᱚᱨᱮ ᱭᱤᱥᱩ ᱢᱟᱹᱥᱤ᱾ ᱚᱱᱟ ᱞᱟᱹᱜᱤᱫ ᱛᱮ ᱤᱧ ᱯᱨᱟᱨᱛᱷᱱᱟ ᱠᱟᱱᱟ, ᱟᱢ ᱫᱚ ᱟᱞᱮ ᱨᱮᱱ ᱵᱟᱧᱪᱟᱣ ᱭᱤᱥᱩ ᱠᱟᱱ ᱛᱟᱞᱮᱭᱟᱢ᱾ ᱚᱱᱟᱛᱮ ᱯᱨᱚᱵᱷᱩ, ᱟᱢ ᱜᱮᱞᱮ ᱧᱩᱢ ᱥᱟᱨᱦᱟᱣ ᱜᱩᱱ ᱢᱟᱱᱟᱣ ᱡᱚᱦᱟᱨ ᱟᱢ ᱠᱟᱱᱟ ᱯᱨᱚᱵᱷᱩ ᱭᱤᱥᱩ ᱢᱟᱹᱥᱤ᱾ ᱚᱱᱛᱚᱨ ᱵᱷᱤᱛᱚᱨ ᱠᱷᱚᱱ ᱯᱨᱚᱵᱷᱩᱧ ᱦᱚᱦᱚᱣᱟᱢ ᱠᱟᱱᱟ, ᱱᱚᱣᱟ ᱥᱮᱛᱟᱜ ᱠᱚᱭᱡᱚᱝ ᱟᱸᱡᱚᱢ ᱢᱮ᱾ ᱥᱮᱛᱟᱜ ᱠᱚᱭᱡᱚᱝ ᱨᱮ ᱯᱨᱚᱵᱷᱩ, ᱱᱚᱣᱟ ᱞᱟᱭᱤᱵᱷ ᱨᱮ ᱛᱤᱱᱟᱹᱜ ᱦᱚᱲ ᱠᱚ ᱡᱚᱲᱟᱣ ᱟᱠᱟᱱ, ᱩᱱᱠᱩ ᱠᱚ ᱟᱢ ᱵᱷᱚᱨ ᱠᱚᱢᱮ ᱯᱨᱚᱵᱷᱩ᱾ ᱱᱚᱣᱟ ᱞᱟᱭᱤᱵᱷ ᱨᱮ ᱛᱤᱱᱟᱹᱜ ᱦᱚᱲ ᱠᱚ ᱡᱚᱲᱟᱣ ᱟᱠᱟᱱ ᱠᱚ ᱵᱷᱚᱨ ᱠᱚᱢᱮ ᱯᱨᱚᱵᱷᱩ ᱭᱤᱥᱩ ᱢᱟᱹᱥᱤ᱾ ᱟᱢ ᱜᱮ ᱵᱷᱚᱨ ᱠᱚᱢᱮ ᱯᱨᱚᱵᱷᱩ ᱭᱤᱥᱩ ᱢᱟᱹᱥᱤ᱾ ᱟᱢ ᱜᱮ ᱩᱱᱠᱩ ᱜᱚᱲᱚ ᱠᱚᱢᱮ ᱯᱨᱚᱵᱷᱩ ᱭᱤᱥᱩ ᱢᱟᱹᱥᱤ᱾ ᱟᱢ ᱜᱮ ᱩᱱᱠᱩ ᱵᱩᱜᱤ ᱠᱚᱢ ᱯᱨᱚᱵᱷᱩ ᱭᱤᱥᱩ ᱢᱟᱹᱥᱤ᱾ ᱟᱢ ᱜᱮ ᱩᱱᱠᱩ ᱪᱮᱛᱟᱱ ᱨᱮ ᱫᱟᱭᱟᱜ ᱢᱮ ᱯᱨᱚᱵᱷᱩ ᱭᱤᱥᱩ ᱢᱟᱹᱥᱤ᱾ ᱦᱮ ᱯᱨᱚᱵᱷᱩ, ᱢᱟ ᱤᱥᱚᱨ ᱫᱟᱭᱟᱣᱟᱞᱮ ᱢᱮ, ᱢᱟ ᱤᱥᱚᱨ ᱜᱚᱲᱚᱣᱟᱞᱮ ᱢᱮ᱾ ᱟᱨ ᱫᱷᱟᱹᱨᱛᱤ ᱨᱮᱭᱟᱜ ᱢᱤᱢᱤᱫ ᱵᱟᱹᱲᱤᱡ ᱠᱷᱚᱱ ᱵᱟᱧᱪᱟᱣ ᱞᱮᱢ, ᱟᱞᱮᱭᱟᱜ ᱠᱟᱹᱭ ᱠᱚ ᱯᱟᱯ ᱠᱚ ᱤᱠᱟᱹᱭ ᱛᱟᱞᱮ ᱢᱮ ᱯᱨᱚᱵᱷᱩ ᱭᱤᱥᱩ ᱢᱟᱹᱥᱤ᱾ ᱟᱢ ᱜᱮ ᱯᱨᱚᱵᱷᱩ ᱭᱤᱥᱩ ᱢᱟᱹᱥᱤ ᱟᱞᱮ ᱨᱮᱱ ᱵᱟᱧᱪᱟᱣᱤᱡ ᱫᱚ, ᱟᱞᱮᱭᱟᱜ ᱚᱱᱛᱚᱨ ᱨᱮᱱ ᱢᱟᱹᱞᱤᱠ ᱠᱟᱱᱟᱢ ᱯᱨᱚᱵᱷᱩ ᱟᱢ᱾ ᱟᱨ ᱚᱱᱟᱛᱮ ᱮ ᱯᱨᱚᱵᱷᱩ, ᱟᱢ ᱜᱮ ᱜᱚᱲᱚ ᱟᱨ ᱵᱷᱚᱨ ᱟᱨ ᱪᱟᱞᱟᱣ ᱵᱟᱱᱟᱣ ᱞᱮᱢ ᱯᱨᱚᱵᱷᱩ ᱭᱤᱥᱩ ᱢᱟᱹᱥᱤ᱾ ᱟᱞᱚᱢ ᱟᱲᱟᱜ ᱜᱤᱰᱤ ᱟᱨᱮᱢ ᱵᱟᱹᱜᱤ ᱟᱞᱮᱭᱟ ᱯᱨᱚᱵᱷᱩ ᱭᱤᱥᱩ ᱢᱟᱹᱥᱤ᱾ ᱟᱞᱮ ᱨᱮᱱ ᱵᱟᱧᱪᱟᱣᱤᱡ ᱭᱤᱥᱩ ᱠᱟᱱ ᱛᱟᱞᱮᱭᱟᱢ᱾ ᱮ ᱭᱤᱥᱩ ᱯᱤᱛᱟ, ᱢᱟ ᱫᱟᱭᱟᱜ ᱢᱮ᱾ ᱮ ᱭᱤᱥᱩ ᱯᱤᱛᱟ, ᱢᱟ ᱵᱷᱚᱨ ᱟᱞᱮ ᱢᱮ᱾ ᱮ ᱭᱤᱥᱩ ᱯᱤᱛᱟ, ᱢᱟ ᱜᱚᱲᱚ ᱟᱞᱮ ᱢᱮ᱾ ᱮ ᱭᱤᱥᱩ ᱯᱤᱛᱟ, ᱥᱮᱛᱟᱜ ᱥᱮᱛᱟᱜ ᱠᱚᱭᱡᱚᱝ ᱠᱚᱨᱮ ᱟᱢ ᱜᱮ ᱜᱚᱲᱚ ᱟᱞᱮ ᱢᱮ ᱯᱨᱚᱵᱷᱩ ᱭᱤᱥᱩ ᱯᱤᱛᱟ᱾ ᱛᱮᱦᱮᱧᱟᱜ ᱱᱚᱣᱟ ᱫᱤᱱ ᱨᱮ ᱢᱤᱢᱤᱫ ᱡᱤᱱᱤᱥ ᱨᱮ ᱟᱢᱮᱢ ᱞᱟᱦᱟ ᱞᱮᱭᱟ ᱯᱨᱚᱵᱷᱩ ᱭᱤᱥᱩ ᱯᱤᱛᱟ᱾ ᱟᱞᱚᱢ ᱟᱲᱟᱜ ᱜᱤᱰᱤ ᱠᱟᱞᱮᱭᱟ ᱭᱤᱥᱩ ᱯᱤᱛᱟ᱾ ᱟᱢ ᱵᱷᱚᱨᱥᱟ ᱟᱨ ᱦᱤᱨᱞᱟᱹ ᱠᱟᱱᱟᱞᱮ ᱭᱤᱥᱩ ᱯᱤᱛᱟ᱾ ᱟᱢ ᱜᱮ ᱯᱨᱚᱵᱷᱩ ᱭᱤᱥᱩ ᱯᱤᱛᱟ ᱟᱞᱮ ᱛᱩᱞᱩᱡ ᱛᱟᱦᱮᱱ ᱢᱮ᱾ ᱮ ᱭᱤᱥᱩ ᱯᱤᱛᱟ, ᱱᱚᱣᱟ ᱞᱟᱭᱤᱵᱷ ᱨᱮᱠᱚ ᱡᱚᱲᱟᱣ ᱟᱠᱟᱱ ᱠᱚᱦᱚᱸ ᱵᱚᱦᱚᱜ ᱨᱮᱠᱚ ᱢᱮ ᱭᱤᱥᱩ ᱯᱤᱛᱟ, ᱩᱱᱠᱩᱣᱟᱜ ᱢᱤᱢᱤᱫ ᱠᱟᱹᱢᱤ ᱨᱮ ᱟᱢᱟᱜ ᱫᱩᱞᱟᱹᱲ ᱛᱟᱦᱮᱱ ᱢᱟ ᱭᱤᱥᱩ ᱯᱤᱛᱟ᱾ ᱮ ᱭᱤᱥᱩ ᱯᱤᱛᱟ, ᱚᱱᱟ ᱞᱟᱹᱜᱤᱫ ᱛᱮ ᱟᱞᱮ ᱫᱚ ᱟᱢ ᱜᱮᱞᱮ ᱧᱩᱢ ᱥᱟᱨᱦᱟᱣ ᱟᱨ ᱞᱮ ᱜᱩᱱ ᱢᱟᱱᱟᱣ ᱡᱚᱦᱟᱨᱟᱢ ᱠᱟᱱᱟ᱾ ᱛᱮᱦᱮᱧ ᱫᱤᱱ ᱨᱮᱭᱟᱜ ᱠᱟᱹᱢᱤ ᱨᱮ ᱭᱤᱥᱩ ᱯᱤᱛᱟ ᱟᱢᱮᱢ ᱜᱚᱲᱚ ᱞᱮᱭᱟ᱾ ᱛᱮᱦᱮᱧ ᱫᱤᱱ ᱨᱮᱭᱟᱜ ᱠᱟᱹᱢᱤ ᱨᱮ ᱭᱤᱥᱩ ᱯᱤᱛᱟ ᱟᱢᱮᱢ ᱵᱷᱚᱨ ᱟᱞᱮᱭᱟ᱾ ᱛᱮᱦᱮᱧ ᱫᱤᱱ ᱨᱮᱭᱟᱜ ᱠᱟᱹᱢᱤ ᱨᱮ ᱭᱤᱥᱩ ᱯᱤᱛᱟ ᱟᱢᱮᱢ ᱢᱟᱨᱥᱟᱞ ᱟᱞᱮᱭᱟ᱾ ᱟᱞᱮᱭᱟᱜ ᱡᱤᱭᱚᱱ ᱨᱮᱱ ᱢᱟᱹᱞᱤᱠ ᱫᱚ ᱟᱢ ᱠᱟᱱᱟᱢ ᱭᱤᱥᱩ ᱯᱤᱛᱟ᱾ ᱦᱟᱞᱮᱞᱩᱭᱟ, ᱯᱨᱚᱵᱷᱩ᱾ ᱦᱮ ᱯᱨᱚᱵᱷᱩ ᱡᱤᱥᱩ ᱢᱟᱥᱤ, ᱢᱟ ᱛᱮᱦᱮᱧᱟᱜ ᱠᱚᱭ ᱡᱚᱝ ᱨᱮᱢ ᱜᱚᱲᱚ ᱟᱞᱮ ᱠᱟᱱᱟ᱾ ᱟᱨ ᱢᱤᱢᱤᱫ ᱠᱚᱭ ᱡᱚᱝ ᱟᱨ ᱵᱤᱱᱛᱤ ᱠᱚᱢ ᱟᱸᱡᱚᱢ ᱠᱟᱫ ᱛᱟᱞᱮᱭᱟ ᱯᱨᱚᱵᱷᱩ᱾ ᱟᱫᱚ ᱫᱮᱞᱟ ᱛᱤᱱᱟᱹᱜ ᱦᱚᱲ ᱱᱚᱣᱟ ᱞᱟᱭᱤᱵᱷ ᱨᱮᱠᱚ ᱡᱚᱲᱟᱣ ᱟᱠᱟᱱ, ᱱᱚᱣᱟ ᱥᱮᱛᱟᱜ ᱠᱚᱭ ᱡᱚᱝ ᱨᱮ ᱩᱱᱠᱩ ᱠᱚ ᱵᱷᱚᱨ ᱠᱚᱢᱮ᱾ ᱩᱱᱠᱩ ᱠᱚᱣᱟᱜ ᱡᱤᱭᱚᱱ ᱨᱮ ᱟᱨ ᱵᱷᱟᱜᱮᱭᱟᱜ ᱜᱮ ᱦᱩᱭᱩᱜ ᱢᱟ ᱯᱨᱚᱵᱷᱩ᱾ ᱟᱨ ᱡᱚᱛᱚ ᱠᱟᱹᱢᱤ ᱨᱮ ᱛᱮᱦᱮᱧ ᱟᱢᱮᱢ ᱟᱹᱭᱩᱨ ᱟᱨᱮᱢ ᱜᱚᱲᱚ ᱞᱮᱭᱟ ᱯᱨᱚᱵᱷᱩ ᱡᱤᱥᱩ ᱢᱟᱥᱤ᱾ ᱟᱢ ᱜᱮ ᱟᱞᱮ ᱨᱮᱱ ᱵᱟᱵᱟᱧᱪᱟᱣᱤᱡ ᱤᱥᱚᱨ ᱫᱚ᱾ ᱟᱨ ᱚᱱᱟᱛᱮ ᱯᱨᱚᱵᱷᱩ ᱟᱢ ᱴᱷᱮᱱ ᱜᱮᱞᱮ ᱥᱟᱨᱦᱟᱣᱮᱫ ᱢᱮᱭᱟ ᱯᱨᱚᱵᱷᱩ᱾ ᱢᱟ ᱮ ᱤᱥᱚᱨ ᱫᱟᱭᱟ ᱟᱞᱮ ᱢᱮ ᱟᱨ ᱜᱚᱲᱚ ᱟᱞᱮ ᱢᱮ᱾ ᱢᱤᱫᱴᱮᱱ ᱠᱟᱹᱢᱤ ᱦᱚᱸ ᱟᱞᱚᱢ ᱟᱹᱣᱲᱤᱭᱟ ᱦᱚᱪᱚᱭ ᱛᱟᱞᱮᱭᱟ᱾ ᱟᱨ ᱟᱞᱮ ᱪᱮᱛᱟᱱ ᱨᱮ ᱢᱩᱥᱠᱤᱞ ᱟᱨ ᱵᱟᱹᱲᱤᱡᱟᱜ ᱠᱚ ᱟᱞᱚᱢ ᱯᱟᱲᱟᱣ ᱦᱚᱪᱚᱭᱟ ᱯᱨᱚᱵᱷᱩ᱾ ᱛᱤᱱᱟᱹᱜ ᱦᱚᱲ ᱞᱟᱭᱤᱵᱷ ᱨᱮᱠᱚ ᱡᱚᱲᱟᱣᱮᱱ, ᱵᱟᱹᱲᱛᱤ ᱜᱮ ᱵᱚᱦᱚᱨ ᱠᱚᱣᱟ᱾ 1 ᱵᱟᱡᱮ ᱥᱚᱢ ᱥᱮ ᱱᱚᱣᱟ ᱥᱮᱛᱟᱜ ᱟᱹᱭᱩᱵ ᱨᱮ ᱞᱟᱭᱤᱵᱷ ᱨᱮᱠᱚ ᱡᱚᱲᱟᱜ ᱠᱟᱱ ᱟᱨ ᱠᱚ ᱥᱟᱨᱦᱟᱣᱮᱫ ᱢᱮ ᱠᱟᱱ, ᱩᱱᱠᱩ ᱠᱚ ᱵᱟᱹᱲᱛᱤ ᱜᱮ ᱵᱚᱦᱚᱨ ᱠᱚᱣᱟ᱾ ᱦᱟᱞᱮᱞᱩᱭᱟ᱾ ᱡᱤᱥᱩ ᱛᱮᱦᱮᱧ ᱫᱮᱞᱟ ᱱᱚᱣᱟ ᱠᱚᱭ ᱡᱚᱝ ᱟᱨ ᱵᱤᱱᱛᱤ ᱟᱸᱡᱚᱢ ᱢᱮ ᱥᱮᱛᱟᱜ ᱨᱮᱭᱟᱜ᱾ ᱦᱟᱞᱮᱞᱩᱭᱟ᱾ ᱯᱨᱚᱵᱷᱩ, ᱱᱚᱣᱟ ᱦᱩᱰᱤᱧ ᱠᱚᱭ ᱟᱨ ᱵᱤᱱᱛᱤ ᱟᱸᱡᱚᱢ ᱢᱮ᱾ ᱯᱟᱦᱞᱮ ᱵᱤᱱᱛᱤ ᱚᱠᱟ ᱱᱤᱥᱴᱟ ᱡᱮᱱᱟ ᱵᱟᱵᱟᱧᱪᱟᱣᱤᱡ ᱡᱤᱥᱩ ᱠᱷᱨᱤᱥᱴ ᱧᱩᱛᱩᱢ ᱛᱮ᱾ ᱟᱢᱮᱱ᱾ ᱫᱩᱞᱟᱹᱲᱤᱭᱟᱹ ᱠᱚ, ᱛᱮᱦᱮᱧ ᱛᱤᱱᱟᱹᱜ ᱞᱟᱭᱤᱵᱷ ᱨᱮᱯᱮ ᱡᱚᱲᱟᱣᱮᱱ, ᱚᱱᱟ ᱞᱟᱹᱜᱤᱫ ᱛᱮ ᱟᱹᱰᱤ ᱟᱭᱢᱟ ᱥᱟᱨᱦᱟᱣ᱾ ᱟᱨ ᱱᱚᱝᱠᱟ ᱜᱮ ᱥᱮᱛᱟᱜ ᱟᱹᱭᱩᱵ ᱡᱚᱲᱟᱜ ᱛᱟᱵᱚᱱ ᱯᱮ᱾ ᱟᱨ ᱱᱚᱝᱠᱟ ᱜᱮ ᱡᱮᱢᱚᱱ ᱯᱨᱚᱵᱷᱩ ᱟᱵᱚᱨᱮᱱ ᱤᱥᱚᱨᱮ ᱵᱷᱚᱨ ᱟᱵᱚᱱ ᱢᱟ᱾ ᱴᱷᱤᱠ ᱜᱮᱭᱟ, ᱟᱫᱚ ᱱᱚᱰᱮ ᱜᱮᱧ ᱢᱩᱪᱟᱹᱫ ᱮᱫ ᱠᱟᱱ ᱛᱟᱵᱚᱱᱟ ᱛᱮᱦᱮᱧᱟᱜ ᱵᱷᱤᱰᱤᱭᱳ᱾ ᱚᱱᱟ ᱞᱟᱹᱜᱤᱫ ᱛᱮ ᱟᱭᱢᱟ ᱟᱭᱢᱟ ᱥᱟᱨᱦᱟᱣ᱾